নমস্কার, ট্রাইব টিভির পর্দায় আপনাদের সকলকে স্বাগত। আপনাদের সাথে রয়েছি আমি অনন্যা। চোখ রাখবো আজকের গুরুত্বপূর্ণ খবরে। কানপুরের বিকনগঞ্জ এলাকায় দুই গোষ্ঠীর মধ্যে সংঘর্ষে বেশ কয়েকজন আহত হয়েছে বলে জানা গেছে। জুমার নামাজের পর দুর্বৃত্তরা এক ডজনেরও বেশি গাড়ি ভাঙচুর করে এবং পাথর ছুঁড়ে 35 জনের বেশি লোককে আহত করে। পুলিশ এখনো পর্যন্ত এই মামলায় 36 জনের নাম উল্লেখ করেছে এবং তার মধ্যে 18 জনকে গ্রেপ্তার করা হয়েছে। এই মামলায় মোট তিনটি এফআইআর নথিভুক্ত করা হয়েছে। कानपुर नगर के बेकनगंज थाना क्षेत्र के नई सड़क इलाके में आज जुमे की नमाज के बाद से कुछ लोगों ने वहां की दुकानों को बंद करने का प्रयास किया, जिसका विरोध दूसरे पक्ष के लोगों ने किया। इस बात को लेके जब आपस में टकराव हुआ और पत्थरबाजी की घटना हुई, इस सूचना पे तत्काल पुलिस मौके पर पहुंच के जो जिस संख्या में पुलिस बल वहां मौजूद था, स्थिति को नियंत्रण करने का प्रयास किया और घटना के तुरंत बाद ही वहां पुलिस आयुक्त तथा अन्य वरिष्ठ अधिकारी मौके पे पहुंचकर आवश्यक बल प्रयोग करके स्थिति को नियंत्रण में किया। इस घटना को शासन ने बहुत गंभीरता से लिया है तथा इसके लिए अतिरिक्त पुलिस बल को वहां भेजा गया है, जिसमें कि आज टोटल 12 कंपनी, एक प्लाटून पीएसी को वहां रवाना किया गया है। इसके अतिरिक्त कुछ अधिकारीगण भी भेजे जा रहे हैं। वहां जिस भी व्यक्तियों ने वहां उपद्रव किया है, उसकी पहचान की जा रही है। अब तक 18 लोग गिरफ्तार किए जा चुके हैं तथा हमें पर्याप्त मात्रा में वीडियो फुटेजेस मिल गए हैं, जिसके आधार पे हम आगे की कार्रवाई करेंगे। হায়দ্রাবাদ গণধর্ষণের ঘটনায় দুজনকে গ্রেপ্তার করেছে পুলিশ। এর আগে পশ্চিম অঞ্চলের পুলিশের কমিশনার জোয়েল ডেভিস শুক্রবার এক সংবাদ সম্মেলনে বলেছিলেন যে সন্দেহভাজন সাদিউদ্দিন মালিককে পুলিশ গ্রেপ্তার করেছে। পুলিশ জানিয়েছে, চিহ্নিত পাঁচজনের মধ্যে তিনজনই নাবালক। ᱛᱮᱞᱮᱝᱜᱟᱱᱟ ᱨᱮᱭᱟᱜ ᱨᱟᱡᱽᱫᱷᱟᱱᱤ ᱦᱟᱭᱫᱨᱟᱵᱟᱫᱽ ᱨᱮ ᱯᱟᱨᱚᱢᱮᱱ 28 ᱢᱟᱭ ᱦᱤᱞᱳᱜ ᱢᱤᱫᱴᱟᱝ ᱯᱟᱨᱴᱤ ᱨᱮᱭᱟᱜ ᱠᱞᱟᱵᱽ ᱨᱮ ᱥᱮᱴᱮᱨ ᱟᱠᱟᱱ ᱛᱟᱦᱮᱱᱟᱭ 17 ᱥᱮᱨᱢᱟ ᱨᱤᱱᱤᱡ ᱢᱤᱫᱴᱟᱝ ᱠᱩᱲᱤ ᱜᱤᱫᱽᱨᱟᱹ᱾ ᱟᱨ ᱚᱱᱟ ᱯᱟᱨᱴᱤ ᱠᱷᱚᱱᱟᱜ ᱠᱟᱛᱷᱟ ᱞᱮᱠᱟᱛᱮ ᱵᱟᱲᱟᱭ ᱟᱠᱟᱱᱟ ᱡᱮ 17 ᱥᱮᱨᱢᱟ ᱨᱤᱱᱤᱡ ᱠᱟᱨ ᱨᱮ ᱤᱫᱤ ᱠᱟᱛᱮ ᱩᱱᱤ ᱥᱟᱶ ᱢᱚᱬᱮ ᱜᱚᱴᱟᱝ ᱦᱚᱲ ᱢᱮᱥᱟ ᱠᱟᱛᱮ ᱱᱟᱦᱟᱪᱟᱨ ᱟᱠᱟᱫᱟ ᱠᱚ᱾ ᱩᱱᱠᱩ ᱢᱚᱬᱮ ᱜᱚᱴᱟᱝ ᱟᱨᱳᱯᱤ ᱠᱚᱣᱟᱜ ᱩᱯᱨᱩᱢ ᱧᱟᱢ ᱟᱠᱟᱱᱟ᱾ ᱯᱩᱭᱞᱩ ᱫᱚ ᱦᱩᱭᱩᱜ ᱠᱟᱱᱟ ᱥᱩᱫᱟᱥᱤᱱ ᱢᱟᱞᱞᱤᱠ ᱟᱨ ᱫᱚᱥᱟᱨ ᱫᱚ ᱦᱩᱭᱩᱜ ᱠᱟᱱᱟ ᱚᱢᱚᱨ ᱠᱷᱟᱱ᱾ ᱟᱨ ᱡᱟᱦᱟᱸ ᱯᱮᱭᱟ ᱟᱨᱳᱯᱤ ᱢᱮᱱᱟᱜ ᱟᱠᱟᱫ ᱠᱚᱣᱟ, ᱩᱱᱠᱩ ᱫᱚ ᱱᱟᱵᱟᱞᱤᱜ ᱜᱮᱭᱟ ᱠᱚ᱾ ᱯᱩᱞᱤᱥ ᱦᱚᱞᱟ ᱢᱟᱞᱞᱤᱠ ᱠᱚ ᱮᱨᱮᱥᱴ ᱠᱟᱫᱮᱭᱟ᱾ ᱟᱨ ᱯᱩᱭᱞᱩ ᱡᱟᱦᱟᱸ ᱞᱮᱠᱟ ᱵᱟᱲᱟᱭᱚᱜ ᱠᱟᱱ ᱛᱟᱦᱮᱱᱟ ᱡᱮ ᱚᱯᱨᱟᱫᱷᱤ ᱠᱚ ᱵᱤᱫᱷᱟᱭᱚᱠ ᱟᱜ ᱢᱤᱫᱴᱟᱝ ᱟᱨᱟᱜ ᱢᱟᱨᱥᱤᱰᱤᱡᱽ ᱨᱮ ᱱᱚᱣᱟ ᱨᱮᱯ ᱜᱷᱚᱴᱚᱱ ᱦᱩᱭ ᱟᱠᱟᱱᱟ, ᱢᱮᱱᱠᱷᱟᱱ ᱱᱤᱛᱚᱜ ᱯᱩᱞᱤᱥ ᱠᱚᱣᱟᱜ ᱞᱟᱹᱭ ᱡᱮ ᱚᱱᱟ ᱚᱯᱨᱟᱫᱷ ᱫᱚ ᱢᱤᱫᱴᱟᱝ ᱤᱱᱳᱵᱷᱟ ᱜᱟᱹᱰᱤ ᱨᱮ ᱦᱩᱭ ᱟᱠᱟᱱᱟ᱾ ᱥᱟᱶᱛᱮ ᱯᱩᱞᱤᱥ ᱱᱚᱣᱟ ᱠᱚ ᱞᱟᱹᱭ ᱟᱠᱟᱫ ᱡᱮ ᱢᱟᱨᱥᱤᱰᱤᱡᱽ ᱠᱟᱨ ᱫᱚ ᱯᱳᱞᱴᱨᱤ ᱨᱮᱭᱟᱜ ᱫᱚᱠᱟᱱ ᱨᱮ ᱛᱤᱸᱜᱩ ᱟᱠᱟᱱ ᱛᱟᱦᱮᱱᱟ ᱟᱨ ᱡᱟᱦᱟᱸ ᱥᱟᱶᱛᱮ ᱱᱚᱣᱟ ᱱᱟᱦᱟᱪᱟᱨ ᱦᱩᱭ ᱟᱠᱟᱱᱟ, ᱚᱱᱟ ᱫᱚ ᱤᱱᱳᱵᱷᱟ ᱛᱟᱦᱮᱸ ᱠᱟᱱᱟ᱾ ᱱᱚᱣᱟ ᱢᱟᱢᱞᱟ ᱤᱫᱤ ᱠᱟᱛᱮ ᱵᱤᱡᱮᱯᱤ ᱨᱮᱱ ᱟᱹᱜᱩᱣᱟᱹᱱ ᱠᱚᱣᱟᱜ ᱞᱟᱹᱭ ᱡᱮ ᱡᱟᱦᱟᱸᱭ ᱢᱚᱬᱮ ᱜᱚᱴᱟᱝ ᱟᱨᱳᱯᱤ ᱠᱚᱣᱟᱜ ᱧᱩᱛᱩᱢ ᱩᱪᱷᱟᱹᱱ ᱟᱠᱟᱱᱟ, ᱩᱱᱠᱩ ᱢᱩᱫᱽ ᱨᱮᱜᱮ ᱢᱤᱫᱴᱟᱝ ᱣᱟᱠᱯᱷ ᱵᱳᱨᱰ ᱨᱤᱱᱤᱡ ᱟᱹᱢᱟᱹᱞᱤᱭᱟᱹ ᱟᱨ ᱢᱤᱫᱴᱟᱝ ᱫᱚ ᱢᱚᱱᱛᱨᱤ ᱨᱮᱱ ᱜᱚᱲᱚᱢ ᱛᱮᱫ ᱠᱚᱲᱟ ᱠᱟᱱᱟᱭ᱾ ᱢᱮᱱᱠᱷᱟᱱ ᱱᱚᱣᱟ ᱤᱫᱤ ᱠᱟᱛᱮ ᱯᱩᱞᱤᱥ ᱠᱚᱣᱟᱜ ᱞᱟᱹᱭ ᱡᱮ ᱢᱚᱱᱛᱨᱤ ᱨᱮᱱ ᱜᱚᱲᱚᱢ ᱛᱮᱫ ᱠᱚᱲᱟ ᱫᱚ ᱵᱟᱭ ᱛᱟᱦᱮᱸ ᱠᱟᱱᱟ᱾ एक माइनर गर्ल के ऊपर ये अत्याचार हुआ। छह लोग इसके अंदर इन्वॉल्व हुए। छह लोग इन्वॉल्व हुए बाद भी आज तक एक को भी अरेस्ट नहीं किया। इस टीआरएस का सरकार, एमआईएम के एमएलए का, चेयरमैन का, वक्फ बोर्ड का चेयरमैन का बच्चे इसके अंदर इन्वॉल्व हुआ बोल के आज मालूम हो रहा है। ये भाग्यनगर का, हैदराबाद का पुलिस इन लोगों को क्यों नहीं अरेस्ट किया, ये आज सभ्य समाज पूछ रहा है। पूरा हैदराबाद, तेलंगाना के आम जनता आज सरकार को क्वेश्चन कर रहा है, क्यों आप लोग अरेस्ट नहीं किए, क्यों इन लोगों के ऊपर एक्शन नहीं लिए? 6 दिन हो गए तो भी आज छह लोग, सात लोग इसके अंदर, एक माइनर बच्ची आज ओपनली आके मेरे ऊपर इतना इतना लोग अत्याचार किए बोल के बोले तो भी इस पुलिस वाले सो रहे, ये सरकार सो रहा है क्या? कल ही 8 साल तेलंगाना राष्ट्र आविर्भाव उत्सव भी मनाए। ये उत्सव ऐसा अत्याचार करने के वास्ते अपन उत्सव कर रहे क्या? तेलंगाना सभ्य समाज आज सर नीचे डाल लेके रोने के दिन आ गया। एक माइनर बच्ची के ऊपर यहाँ पर जुबली हिल्स के समीप पर पब में एक रेप अटेम्प्ट हुआ। उसके ऊपर वो पेरेंट्स यहाँ पर कंप्लेंट देने के लिए आए थे जुबली हिल्स का पुलिस स्टेशन को, लेकिन अभी तक उनको जस्टिस नहीं मिला। वो पूछने के लिए हम लोग आए। उल्टा जस्टिस जिससे जो रेप करे ना, उनको अरेस्ट करने के बजाय जो जस्टिस पूछने के लिए हम लोग आए तो उल्टा बीजेपी कार्यकर्ताओं को ही अरेस्ट करे। ये पहली बार नहीं है जुबली हिल्स पुलिस स्टेशन का जो रिएक्शन है, इससे भी बहुत बार ये जुबली हिल्स मजलिस पार्टी और टीआरएस के कोई भी कनेक्टेड रिलेशंस के जो है ना, वो लोग ये पूरा कर रहे हैं। ᱱᱚᱣᱟ ᱢᱟᱢᱞᱟ ᱤᱫᱤ ᱠᱟᱛᱮ ᱰᱤᱥᱤᱯᱤ ᱡᱮᱱᱟᱨᱮᱞ ᱰᱮᱵᱷᱤᱥ ᱮ ᱞᱟᱹᱭ ᱠᱟᱫᱟ ᱡᱮ ᱛᱩᱱᱠᱷᱤᱭᱮᱱ ᱛᱟᱭᱚᱢ ᱜᱮ ᱟᱨᱳᱯᱤ ᱠᱚᱣᱟᱜ ᱩᱯᱨᱩᱢ ᱧᱟᱢ ᱟᱠᱟᱱᱟ, ᱡᱟᱦᱟᱸ ᱨᱮ ᱯᱮᱭᱟ ᱫᱚᱠᱚ ᱱᱟᱵᱟᱞᱤᱜ ᱜᱮᱭᱟ ᱟᱨ ᱟᱨᱳᱯᱤ ᱥᱚᱫᱤᱫᱤᱱ ᱢᱟᱞᱤᱠ ᱫᱚ ᱮᱨᱮᱥᱴ ᱠᱟᱫᱮᱭᱟ ᱠᱚ᱾ ᱟᱨ ᱱᱚᱣᱟ ᱢᱟᱢᱞᱟ ᱨᱮ ᱢᱚᱱᱛᱨᱤ ᱨᱮᱱ ᱜᱚᱲᱚᱢ ᱛᱮᱫ ᱠᱚᱲᱟ ᱥᱮᱞᱮᱫ ᱢᱮᱱᱟᱭ ᱠᱟᱫᱮᱭᱟ, ᱱᱚᱣᱟ ᱟᱨᱳᱯ ᱫᱚ ᱮᱲᱮ ᱜᱮᱭᱟ᱾ ᱱᱤᱛ ᱵᱚᱱ ᱵᱟᱲᱟᱭ ᱞᱮᱜᱮ ᱱᱚᱣᱟ ᱜᱷᱚᱴᱚᱱᱟ ᱨᱮᱭᱟᱜ ᱥᱟᱢᱮᱞᱟᱭ ᱥᱟᱹᱦᱤᱛ᱾ 28 ᱢᱟᱹᱭ ᱦᱤᱞᱳᱜ 17 ᱵᱚᱪᱷᱚᱨ ᱨᱤᱱᱤᱡ ᱠᱩᱲᱤ ᱦᱟᱭᱫᱨᱟᱵᱟᱫᱽ ᱨᱮᱭᱟᱜ ᱢᱤᱫᱴᱟᱝ ᱯᱚᱵ ᱨᱮ ᱪᱟᱞᱟᱣ ᱟᱠᱟᱱ ᱛᱟᱦᱮᱱᱟᱭ᱾ ᱟᱨ ᱠᱟᱛᱷᱟ ᱞᱮᱠᱟᱛᱮ ᱵᱟᱲᱟᱭ ᱠᱟᱱᱟ ᱡᱮ ᱚᱱᱟ ᱯᱚᱵ ᱨᱮ ᱟᱡᱨᱮᱱ ᱢᱤᱫᱴᱟᱝ ᱜᱟᱛᱮ ᱠᱚᱲᱟᱭ ᱧᱟᱢ ᱠᱮᱫᱮᱭᱟᱭ᱾ ᱜᱟᱛᱮ ᱠᱚᱲᱟ ᱠᱚ ᱩᱱᱤ ᱠᱚ ᱢᱮᱛᱟ ᱫᱮᱭᱟ ᱡᱮ ᱟᱞᱮ ᱢᱤᱫ ᱫᱷᱟᱣ ᱛᱮᱜᱮ ᱚᱱᱛᱮ ᱜᱮᱞᱮ ᱪᱟᱞᱟᱜ ᱠᱟᱱᱟ ᱟᱨ ᱟᱢ ᱫᱮᱞᱟ ᱠᱟᱨ ᱛᱮ ᱚᱲᱟᱜ ᱞᱮ ᱤᱫᱤ ᱦᱚᱴᱚ ᱠᱟᱢᱟ᱾ ᱤᱱᱟᱹ ᱛᱟᱭᱚᱢ ᱩᱱᱠᱩ ᱠᱚᱲᱟ ᱠᱚ ᱡᱩᱵᱽᱞᱤ ᱦᱤᱞᱥ ᱨᱮᱭᱟᱜ ᱢᱤᱫᱴᱟᱝ ᱴᱚᱴᱷᱟ ᱨᱮ ᱠᱟᱨ ᱠᱚ ᱛᱤᱸᱜᱩ ᱠᱮᱫᱟ ᱟᱨ ᱢᱚᱬᱮ ᱜᱚᱴᱟᱝ ᱟᱨᱳᱯᱤ ᱢᱮᱥᱟ ᱠᱟᱛᱮ ᱩᱱᱤ ᱥᱟᱶ ᱠᱚ ᱱᱟᱦᱟᱪᱟᱨ ᱠᱮᱫᱟ᱾ ᱤᱱᱟᱹ ᱛᱟᱭᱚᱢ ᱩᱱᱤ ᱠᱩᱲᱤ ᱨᱮᱱ ᱟᱯᱟᱛ ᱯᱩᱞᱤᱥ ᱥᱴᱮᱥᱚᱱ ᱪᱟᱞᱟᱣ ᱠᱟᱛᱮ ᱩᱱᱠᱩ ᱟᱨᱳᱯᱤ ᱵᱤᱨᱩᱫᱽ ᱨᱮ ᱢᱟᱢᱞᱟᱭ ᱫᱟᱨᱡᱽ ᱠᱮᱫᱟᱭ ᱟᱨ ᱤᱱᱟᱹ ᱛᱟᱭᱚᱢ 164 ᱨᱮᱭᱟᱜ ᱵᱚᱭᱟᱱ ᱠᱚ ᱫᱟᱨᱡᱽ ᱠᱮᱫ ᱛᱟᱭᱟ ᱠᱩᱲᱤᱭᱟᱜ, ᱡᱟᱦᱟᱸ ᱨᱮ ᱵᱟᱲᱟᱭ ᱧᱟᱢ ᱠᱟᱱ ᱛᱟᱦᱮᱱᱟ ᱡᱮ ᱠᱩᱲᱤ ᱥᱟᱶ ᱱᱟᱦᱟᱪᱟᱨ ᱦᱩᱭ ᱟᱠᱟᱱᱟ᱾ ᱥᱟᱶᱛᱮ ᱱᱚᱣᱟ ᱵᱟᱲᱟᱭ ᱠᱟᱱᱟ ᱡᱮ ᱩᱱᱤ ᱠᱩᱲᱤ ᱢᱤᱫᱴᱟᱝ ᱟᱨᱳᱯᱤᱭᱟᱜ ᱧᱩᱛᱩᱢ ᱮ ᱥᱟᱵ ᱞᱮᱭᱟ, ᱡᱟᱦᱟᱸᱭ ᱫᱚ ᱵᱟᱲᱟᱭᱮᱫᱮ ᱠᱟᱱ ᱛᱟᱦᱮᱱᱟ᱾ ᱤᱱᱟᱹ ᱛᱟᱭᱚᱢ ᱛᱮᱞᱮᱝᱜᱟᱱᱟ ᱨᱮᱱ ᱵᱤᱡᱮᱯᱤ ᱨᱮᱱ ᱟᱹᱜᱩᱣᱟᱹᱱ ᱠᱚ ᱞᱚᱜᱚᱱ ᱠᱷᱚᱱ ᱞᱚᱜᱚᱱ ᱩᱱᱠᱩ ᱟᱨᱳᱯᱤ ᱮᱨᱮᱥᱴ ᱦᱚᱪᱚ ᱞᱟᱹᱜᱤᱫ ᱛᱮ ᱫᱟᱹᱵᱤ ᱠᱚ ᱨᱟᱠᱟᱵ ᱞᱮᱫᱟ᱾ ᱟᱨ ᱱᱚᱣᱟ ᱢᱟᱢᱞᱟ ᱨᱮ ᱯᱩᱞᱤᱥ ᱞᱚᱜᱚᱱ ᱵᱟᱝ ᱠᱚ ᱠᱟᱹᱢᱤᱭᱮᱫ ᱠᱟᱱᱛᱮ ᱩᱱᱠᱩ ᱟᱨᱳᱯ ᱠᱚᱠᱚ ᱞᱟᱜᱟᱣ ᱞᱮᱫᱼᱟ᱾ ᱤᱱᱟᱹ ᱛᱟᱭᱚᱢ ᱱᱚᱣᱟ ᱠᱷᱚᱵᱚᱨ ᱨᱮᱭᱟᱜ ᱛᱩᱱᱠᱷᱤ ᱛᱟᱭᱚᱢ ᱵᱟᱲᱟᱭ ᱧᱟᱢ ᱠᱟᱱ ᱛᱟᱦᱮᱱᱟ ᱡᱮ ᱡᱟᱦᱟᱸ ᱠᱟᱨ ᱨᱮ ᱱᱚᱣᱟ ᱨᱮᱯ ᱜᱷᱚᱴᱚᱱ ᱦᱩᱭ ᱠᱟᱱᱟ, ᱚᱱᱟ ᱠᱟᱨ ᱫᱚ ᱢᱤᱫᱴᱟᱝ ᱵᱤᱫᱷᱟᱭᱚᱠᱟᱜ ᱠᱟᱱᱟ ᱢᱮᱱᱛᱮ ᱵᱟᱲᱟᱭ ᱧᱟᱢ ᱞᱮᱱᱟ᱾ ᱤᱱᱟᱹ ᱛᱟᱭᱚᱢ ᱱᱚᱣᱟ ᱯᱩᱞᱤᱥ ᱱᱚᱣᱟ ᱠᱚ ᱞᱟᱹᱭ ᱞᱮᱭᱟ ᱡᱮ ᱱᱚᱣᱟ ᱢᱟᱢᱞᱟ ᱨᱮ ᱵᱤᱫᱷᱟᱭᱚᱠ ᱨᱮᱱ ᱠᱚᱲᱟ ᱦᱚᱸ ᱢᱮᱱᱟᱭ ᱠᱟᱫᱮᱭᱟ ᱢᱮᱱᱛᱮ ᱞᱟᱹᱭ ᱠᱟᱫ ᱛᱟᱦᱮᱱᱟ ᱠᱚ᱾ ᱱᱚᱣᱟ ᱢᱟᱢᱞᱟ ᱤᱫᱤ ᱠᱟᱛᱮ ᱵᱤᱫᱷᱟᱭᱚᱠ ᱨᱮᱱ ᱜᱷᱟᱨᱚᱸᱡᱽ ᱨᱮᱱ ᱦᱚᱲ ᱠᱚᱣᱟᱜ ᱱᱚᱣᱟ ᱞᱟᱹᱭ ᱛᱟᱦᱮᱸ ᱠᱟᱱᱟ ᱡᱮ ᱡᱚᱠᱷᱚᱱ ᱱᱚᱣᱟ ᱢᱟᱢᱞᱟ ᱦᱩᱭᱩᱜ ᱠᱟᱱ ᱛᱟᱦᱮᱱᱟ, ᱩᱱ ᱚᱠᱛᱚ ᱟᱡ ᱠᱟᱨ ᱠᱷᱚᱱ ᱮ ᱯᱷᱮᱰ ᱠᱟᱱ ᱛᱟᱦᱮᱱᱟᱭ ᱟᱨ ᱢᱤᱫ ᱥᱮᱱ ᱮ ᱫᱩᱲᱩᱵ ᱠᱟᱱ ᱛᱟᱦᱮᱱᱟᱭ᱾ ᱥᱩᱛᱨᱚ ᱞᱮᱠᱟᱛᱮ ᱱᱚᱣᱟ ᱵᱟᱲᱟᱭ ᱧᱟᱢ᱾ ᱢᱮᱱᱠᱷᱟᱱ ᱱᱤᱛᱚᱜ ᱯᱩᱞᱤᱥᱟᱜ ᱞᱟᱹᱭ ᱡᱮ ᱡᱟᱦᱟᱸ ᱢᱟᱨᱥᱤᱰᱤᱡᱽ ᱨᱮ ᱨᱮᱯ ᱦᱩᱭ ᱠᱟᱱᱟ ᱢᱮᱱᱛᱮ ᱟᱨᱳᱯ ᱞᱟᱜᱟᱣ ᱠᱟᱱᱟ, ᱚᱱᱟ ᱨᱮᱫᱚ ᱵᱟᱝ, ᱮᱴᱟᱜ ᱢᱤᱫᱴᱟᱝ ᱜᱟᱹᱰᱤ ᱨᱮ ᱦᱩᱭ ᱠᱟᱱᱟ ᱢᱮᱱᱛᱮ ᱞᱟᱹᱭ ᱠᱟᱫᱟ ᱠᱚ᱾ ᱢᱤᱫᱴᱟᱝ ᱠᱞᱟᱵ ᱨᱮ ᱱᱟᱵᱟᱞᱤᱜ ᱠᱩᱲᱤ ᱪᱮᱠᱟ ᱠᱚ ᱵᱚᱞᱚ ᱦᱚᱪᱚ ᱠᱮᱫᱮᱭᱟ? ᱛᱮᱞᱮᱝᱜᱟᱱᱟ ᱨᱤᱱᱤᱡ ᱢᱚᱱᱛᱨᱤ ᱴᱤ ᱨᱟᱢᱟᱨᱟᱣ ᱦᱟᱭᱫᱨᱟᱵᱟᱫ ᱨᱮ ᱦᱩᱭ ᱟᱠᱟᱱ ᱩᱱᱤ ᱠᱩᱲᱤ ᱜᱤᱫᱽᱨᱟᱹ ᱥᱟᱶ ᱱᱟᱦᱟᱪᱟᱨ ᱵᱟᱵᱚᱫ ᱛᱮ ᱟᱡ ᱫᱩᱠ ᱮ ᱥᱚᱫᱚᱨ ᱠᱟᱫᱟᱭ᱾ ᱥᱟᱶᱛᱮ ᱟᱡᱟᱜ ᱴᱩᱭᱤᱴ ᱛᱟᱞᱟᱛᱮ ᱱᱚᱣᱟ ᱞᱟᱹᱭ ᱠᱟᱜᱼᱟ ᱡᱮ ᱡᱟᱦᱟᱸ ᱡᱩᱫᱤ ᱩᱱᱤ ᱠᱩᱲᱤ ᱥᱟᱶ ᱱᱟᱦᱟᱪᱟᱨ ᱦᱩᱭ ᱠᱟᱱᱟ ᱠᱷᱟᱱ ᱩᱱᱤ ᱱᱮᱭᱟᱭ ᱧᱟᱢ ᱞᱟᱹᱠᱛᱤ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ পাটনার গার্ডেনবাগ থানা এলাকায় ভাগবত কমপ্লেক্সের প্রথম তলায় অবস্থিত আইআইএফএল ফাইন্যান্সে দিনের আলোতে অপরাধীরা 4 কোটি টাকার বেশি মূল্যের সোনা ছিনতাই করে চম্পট দিয়েছে। কয়েক মিনিটের মধ্যেই একটি ব্যাগে 8 কেজি সোনা নিয়ে পালিয়ে যায় চার অস্ত্রধারী অপরাধী। শুধু তাই নয়, পালানোর সময় কর্মচারী ও গ্রাহকদের বাথরুমে আটকে রাখে অপরাধীরা। শুক্রবার আনকাপল্লে জেলার আচ্যুতাপুরমের বন্ডিক স্পেশাল ইকোনমিক জোনে অ্যামেনিয়া বলে সন্দেহ করা গ্যাসের কারণে বীজ অন্তরঙ্গ পোশাকের ইউনিট অন্তত 178 জন কর্মচারী অসুস্থ হয়ে পড়ে। দূষণ নিয়ন্ত্রণ পর্ষদের আধিকারিকেরা এবং জেলা কালেক্টর পি রবি সুভাষ গ্যাস লিকের উৎস খুঁজতে ঘটনাস্থলে ছুটে যান। দুদিনের সফরে আসছেন গোরক্ষপুরে রামনাথ কোবিন্দ। তাকে স্বাগত জানাতে গোরক্ষনগরী সম্পূর্ণ প্রস্তুত। এই নিয়ে তৃতীয়বার গোরক্ষপুরে আসছেন রামনাথ কোবিন্দ। এর আগে মহারানা প্রতাপ এসেছিলেন শিক্ষা পরিষদের অনুষ্ঠানে এবং আয়ুষ বিশ্ববিদ্যালয়ে ভিত্তিপ্রস্তর স্থাপন অনুষ্ঠানে। রাষ্ট্রপতির সঙ্গে আসছেন স্ত্রী সবিতা কোবিন্দ। প্রথমে তারা গীতা প্রেসের শতবর্ষ উদযাপনের উদ্বোধন করবেন, তারপরে গোরক্ষনাথ মন্দিরে যাবেন এবং গুরু গোরক্ষনাথের পূজা করবেন বলে সূত্রের খবর। मुझे प्रसन्नता है कि मेरे निमंत्रण पर प्रधानमंत्री जी मेरे पैतृक गांव पधारे। इसके लिए प्रधानमंत्री जी, मैं अपनी ओर से और यहाँ एकत्रित सभी लोगों की ओर से आपका हार्दिक स्वागत करता हूँ। प्रधानमंत्री जी हमारे इस छोटे से गांव में जनता जनार्दन से मिलने के लिए यहाँ आए हैं। ये आपकी सहृदयता भी है और उदारता भी। आज न केवल मेरा गांव आपका ऋणी हो गया है, बल्कि मेरा जिला भी अनुग्रहीत हो गया है। प्रधानमंत्री जी, उत्तर प्रदेश तो हमारे लोकतंत्र की सर्वसमावेशी शक्ति के प्रति आपकी निष्ठा का उसी दिन कायल हो गया था, जिस दिन इस राज्य के एक गरीब परिवार में जन्मे मुझ जैसे व्यक्ति को राष्ट्रपति पद की जिम्मेदारी देने की पहल आपके द्वारा की गई थी। उत्तर प्रदेश के लोगों को सदैव इस बात की टीस रहती थी कि इस राज्य ने देश को नौ-नौ प्रधानमंत्री दिए, लेकिन राष्ट्रपति एक बार भी नहीं। लेकिन आज उत्तर प्रदेश के लोगों को गर्व की अनुभूति होती है कि यहाँ के एक निवासी को पहली बार देश के सर्वोच्च संवैधानिक पद का उत्तरदायित्व प्रदान किया गया और इसका श्रेय प्रधानमंत्री जी आपको जाता है। আজকের মতো খবর এই পর্যন্তই। বিস্তারিত খবরের জন্য চোখ রাখুন ট্রাইব টিভির পর্দায়। নমস্কার।